ᱜᱟᱛᱮ ᱠᱚ, ᱟᱯᱮ ᱠᱚ ᱞᱟᱹᱜᱤᱫ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ, ᱡᱟᱦᱟᱸ ᱪᱮ ᱦᱩᱭᱩᱜ ᱠᱟᱱᱟ ᱠᱤᱵᱳᱨᱰ ᱨᱮ ᱟᱵᱚᱣᱟᱜ ᱯᱷᱳᱴᱳ ᱚᱠᱟ ᱞᱮᱠᱟ ᱵᱚ ᱥᱮᱴᱤᱝᱟ, ᱚᱱᱟ ᱵᱤᱥᱚᱭ ᱛᱮ ᱛᱮᱦᱮᱧ ᱫᱚᱵᱚ ᱵᱟᱰᱟᱭᱟ᱾ ᱡᱚᱦᱟᱨ ᱜᱮ, ᱤᱧ ᱜᱮ ᱥᱟᱠᱩᱞᱟ ᱥᱚᱨᱮᱱ, ᱟᱯᱮ ᱯᱮ ᱧᱮᱞᱮᱫᱼᱟ ᱱᱚᱣᱟ ᱵᱷᱤᱰᱤᱭᱳ ᱤᱧᱟᱹᱜ ᱪᱮᱱᱮᱞ ᱥᱟᱠᱩᱞᱟ ᱥᱚᱨᱮᱱ ᱤᱭᱩᱴᱩᱵᱽ ᱪᱮᱱᱮᱞ ᱨᱮ᱾ ᱜᱟᱛᱮ ᱠᱚ, ᱫᱮᱞᱟ ᱵᱚ ᱛᱚᱵᱮ ᱵᱚ ᱥᱮᱱᱚᱜᱼᱟ ᱚᱱᱟ ᱵᱷᱤᱰᱤᱭᱳ ᱪᱮᱛᱟᱱ ᱛᱮ᱾ ᱦᱮᱡ ᱮᱱᱟ ᱵᱚᱱ ᱢᱳᱵᱟᱭᱤᱞ ᱛᱮ᱾ ᱛᱚ ᱢᱳᱵᱟᱭᱤᱞ ᱠᱷᱚᱱ ᱟᱵᱚ ᱚᱱᱟ ᱜᱩᱜᱩᱞ ᱥᱟᱨᱪ ᱨᱮᱵᱚ ᱚᱛᱟᱭᱟ᱾ ᱚᱱᱟ ᱜᱩᱜᱩᱞ ᱥᱟᱨᱪ ᱨᱮᱵᱚ ᱚᱛᱟᱭᱟ᱾ ᱚᱸᱰᱮ ᱠᱷᱚᱱ ᱱᱮᱠᱥᱴ ᱯᱮᱡᱽ ᱦᱮᱡ ᱮᱱᱟ᱾ ᱱᱮᱠᱥᱴ ᱯᱮᱡᱽ ᱠᱷᱚᱱ ᱚᱱᱟ ᱞᱮᱸᱜᱟ ᱥᱮᱫ ᱨᱮ ᱚᱱᱟ ᱯᱩᱱᱭᱟᱹ ᱴᱤᱠᱞᱤ ᱪᱤᱱᱦᱟᱹ ᱡᱟᱦᱟᱸ ᱧᱮᱞᱚᱜ ᱠᱟᱱᱟ, ᱚᱱᱟ ᱴᱤᱠᱞᱤ ᱪᱤᱱᱦᱟᱹ ᱨᱮᱵᱚ ᱚᱛᱟᱭᱟ᱾ ᱱᱚᱜᱼᱚ ᱱᱟ ᱯᱩᱱᱭᱟᱹ ᱡᱟᱦᱟᱸ ᱱᱚᱜᱼᱚ ᱱᱚᱰᱮ ᱵᱚ ᱚᱛᱟ ᱠᱮᱜᱼᱟ᱾ ᱚᱸᱰᱮ ᱵᱚ ᱚᱛᱟ ᱠᱮᱜᱼᱟ᱾ ᱚᱸᱰᱮ ᱠᱷᱚᱱ ᱦᱮᱡ ᱮᱱᱟ ᱱᱚᱜᱼᱚ ᱱᱟ ᱛᱷᱮᱢᱥ ᱨᱮ᱾ ᱱᱚᱣᱟ ᱛᱷᱮᱢᱥ ᱨᱮᱵᱚ ᱚᱛᱟᱭᱟ᱾ ᱛᱷᱮᱢᱥ ᱨᱮᱵᱚ ᱚᱛᱟ ᱠᱮᱫ ᱠᱷᱟᱱ ᱚᱸᱰᱮ ᱠᱷᱚᱱ ᱱᱚᱰᱮ ᱟᱹᱰᱤᱜᱟᱱ ᱠᱤᱵᱳᱨᱰ ᱚᱰᱚᱠᱚᱜᱼᱟ᱾ ᱚᱸᱰᱮ ᱠᱷᱚᱱ ᱟᱵᱚ ᱫᱚ ᱱᱚᱜᱼᱚ ᱱᱟ ᱜᱮᱞᱟᱨᱤ ᱪᱤᱱᱦᱟᱹ ᱨᱮᱵᱚ ᱚᱛᱟᱭᱟ᱾ ᱜᱮᱞᱟᱨᱤ ᱪᱤᱱᱦᱟᱹ ᱨᱮᱵᱚ ᱚᱛᱟ ᱠᱮᱜᱼᱟ᱾ ᱚᱸᱰᱮ ᱠᱷᱚᱱ ᱟᱞᱵᱚᱢ ᱦᱮᱡ ᱮᱱᱟ᱾ ᱟᱵᱚ ᱚᱠᱟ ᱨᱮᱭᱟᱜ ᱯᱷᱳᱴᱳ ᱵᱚ ᱫᱚᱦᱚᱭᱟ? ᱟᱵᱚ ᱫᱚ ᱦᱳᱣᱟᱴᱥᱚᱯ ᱠᱷᱚᱱ ᱵᱚ ᱥᱮᱱᱚᱜᱼᱟ᱾ ᱦᱳᱣᱟᱴᱥᱚᱯ ᱨᱮᱭᱟᱜ ᱠᱮᱢᱮᱨᱟ ᱪᱮ ᱟᱵᱚ ᱚᱠᱟᱨᱮ ᱯᱷᱳᱴᱳ ᱛᱟᱵᱚ ᱢᱮᱱᱟᱜᱼᱟ, ᱚᱱᱟ ᱯᱷᱳᱴᱳ ᱵᱚ ᱥᱤᱞᱮᱠᱴᱟ᱾ ᱟᱵᱚ ᱱᱚᱣᱟ ᱦᱳᱣᱟᱴᱥᱚᱯ ᱯᱷᱳᱴᱳ ᱨᱮᱵᱚ ᱚᱛᱟ ᱠᱮᱜᱼᱟ᱾ ᱦᱮᱡ ᱮᱱᱟ᱾ ᱚᱸᱰᱮ ᱠᱷᱚᱱ ᱚᱠᱟ ᱯᱷᱳᱴᱳ ᱵᱚ ᱥᱤᱞᱮᱠᱴᱮᱜᱼᱟ, ᱱᱚᱣᱟ ᱯᱷᱳᱴᱳ ᱵᱚ ᱥᱤᱞᱮᱠᱴᱟ᱾ ᱚᱸᱰᱮ ᱠᱷᱚᱱ ᱱᱚᱰᱮ ᱟᱵᱚ ᱟᱰᱡᱟᱥᱴ ᱟᱵᱚ, ᱟᱵᱚ ᱛᱤᱱᱟᱹᱜ ᱨᱮ ᱫᱚᱦᱚ ᱥᱟᱱᱟ ᱵᱚᱱᱟ ᱤᱱᱟᱹᱜ ᱨᱮᱵᱚ ᱫᱚᱦᱚᱭᱟ, ᱫᱚᱦᱚᱭᱟᱵᱚ᱾ ᱚᱸᱰᱮ ᱠᱷᱚᱱ ᱱᱚᱜᱼᱚ ᱱᱟ ᱱᱮᱠᱥᱴ ᱨᱮᱵᱚ ᱚᱛᱟᱭᱟ᱾ ᱱᱮᱠᱥᱴ ᱨᱮ ᱚᱛᱟᱭᱟᱵᱚ᱾ ᱚᱸᱰᱮ ᱠᱷᱚᱱ ᱱᱚᱣᱟ ᱥᱮᱵᱷ ᱨᱮ, ᱱᱚᱣᱟ ᱥᱮᱵᱷ ᱨᱮᱵᱚ ᱚᱛᱟ ᱠᱮᱫ ᱠᱷᱟᱱ ᱱᱚᱣᱟ ᱳᱠᱮᱭᱮᱱᱟ᱾ ᱟᱵᱚᱣᱟᱜ ᱠᱤᱵᱳᱨᱰ ᱨᱮ ᱛᱟᱭᱚᱢ ᱯᱷᱳᱴᱳ ᱛᱟᱵᱚ ᱥᱮᱵᱷ ᱠᱟᱛᱮ ᱛᱟᱦᱮᱸᱭᱮᱱᱟ᱾ ᱱᱚᱜᱼᱚ ᱱᱚᱝᱠᱟ ᱠᱤᱵᱳᱨᱰ ᱨᱮ ᱱᱤᱡᱮᱨᱟᱜ ᱯᱷᱳᱴᱳ ᱵᱚ ᱥᱮᱴᱤᱝ ᱫᱟᱲᱮᱭᱟᱜᱼᱟ᱾ ᱧᱮᱞᱟᱵᱚ ᱠᱤᱵᱳᱨᱰ ᱨᱮ ᱥᱮᱴᱤᱝ ᱦᱩᱭᱱᱟ ᱪᱮ ᱵᱟᱝᱜᱮ᱾ ᱟᱵᱚ ᱥᱮᱱᱚᱜ ᱟᱵᱚ ᱠᱤᱵᱳᱨᱰ ᱛᱮ᱾ ᱱᱚᱜᱼᱚᱭ ᱥᱮᱴᱤᱝ ᱦᱩᱭᱱᱟ, ᱠᱤᱵᱳᱨᱰ ᱨᱮ ᱯᱷᱳᱴᱳ ᱥᱮᱴᱤᱝ᱾ ᱱᱚᱝᱠᱟ ᱜᱮ ᱱᱟᱣᱟ ᱱᱟᱣᱟ ᱵᱷᱤᱰᱤᱭᱳ ᱡᱩᱫᱤ ᱧᱮᱞ ᱥᱟᱱᱟᱭᱮᱫ ᱵᱚᱱᱟ, ᱤᱱᱟᱹ ᱠᱷᱟᱱ ᱤᱧᱟᱹᱜ ᱪᱮᱱᱮᱞ ᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱵᱚᱱ ᱚᱛᱟᱭ ᱢᱟ᱾ ᱟᱨ ᱜᱟᱛᱮ ᱠᱚ ᱵᱟᱲᱟᱭ ᱦᱚᱪᱚ ᱞᱟᱹᱜᱤᱫ ᱜᱟᱛᱮ ᱠᱚᱴᱷᱮᱱ ᱵᱚᱱ ᱥᱮᱭᱟᱨ ᱢᱟ᱾ ᱢᱟ ᱛᱚᱵᱮ ᱛᱮᱦᱮᱧ ᱫᱚ ᱱᱤᱝᱠᱟᱹ ᱜᱮ, ᱡᱚᱦᱟᱨ᱾